ᱛᱚᱵᱮ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱨ ᱟᱞᱮ ᱫᱚ ᱱᱟᱯᱟᱭ ᱜᱮ᱾ ᱟᱨ ᱛᱮᱦᱮᱧ ᱫᱚ ᱦᱮᱡ ᱦᱩᱭ ᱠᱟᱱᱟ ᱢᱟᱢᱟ ᱚᱲᱟᱜ, ᱱᱚᱰᱮ ᱠᱟᱹᱱᱟᱹᱭ ᱰᱟᱸᱜᱟ ᱛᱮ᱾ ᱟᱨ ᱥᱮᱛᱟᱜ ᱥᱮᱛᱟᱜ ᱱᱚᱰᱮ ᱵᱞᱚᱜ ᱤᱧ ᱵᱮᱱᱟᱣᱮᱫ ᱛᱟᱵᱚᱱᱟ᱾ ᱛᱚ ᱧᱤᱫᱟᱹ ᱨᱮᱞᱮ ᱦᱮᱡ ᱞᱮᱱᱟ, ᱟᱫᱚ ᱧᱤᱫᱟᱹ ᱥᱮᱫ ᱫᱚ ᱞᱟᱭᱤᱴ ᱠᱚ ᱵᱟᱝ ᱛᱟᱦᱮᱸ ᱤᱭᱟᱹᱛᱮ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱫᱚ ᱱᱤᱛᱚᱜ ᱤᱧ ᱵᱮᱱᱟᱣᱮᱫ ᱠᱟᱱᱟ᱾ ᱛᱚ ᱧᱮᱞ ᱛᱟᱵᱚᱱ ᱯᱮ ᱪᱮᱫ ᱞᱮᱠᱟ ᱱᱚᱰᱮ ᱦᱩᱭᱩᱜ ᱠᱟᱱᱟ ᱥᱚᱦᱨᱟᱭ ᱯᱚᱨᱚᱵᱽ᱾ ᱱᱚᱛᱮ ᱨᱮᱠᱚ ᱵᱮᱨᱮᱫ ᱠᱟᱛᱮ ᱠᱚ ᱛᱤᱸᱜᱩ ᱵᱟᱲᱟ ᱟᱠᱟᱱᱟ ᱜᱚᱜᱚ ᱛᱟᱠᱚ᱾ ᱚᱱᱛᱮ ᱜᱟᱹᱰᱤ, ᱟᱫᱚ ᱠᱩᱰᱟᱹᱢ ᱥᱮᱫ ᱠᱟᱱᱟ᱾ ᱱᱩᱠᱩ ᱱᱚᱛᱮ ᱨᱮ ᱜᱮᱰᱮ, ᱜᱮᱰᱮ ᱧᱮᱞ ᱠᱚᱯᱮ᱾ ᱯᱮᱠ, ᱯᱮᱠ, ᱯᱮᱠ᱾ ᱦᱮᱸ? ᱦᱮᱸ, ᱴᱷᱤᱠ ᱜᱮᱭᱟ᱾ ᱟᱫᱚ ᱛᱟᱹᱱᱤ ᱠᱚ ᱮᱢ ᱮᱱᱟ᱾ ᱦᱮᱸ? ᱦᱮᱸ, ᱦᱩᱭᱩᱜ ᱜᱮᱭᱟ ᱠᱚ, ᱯᱮᱴᱮ ᱠᱚ᱾ ᱟᱨ ᱵᱤᱴᱤ ᱫᱚ ᱠᱟᱰᱟ ᱧᱮᱞ ᱞᱮ ᱤᱫᱤᱭᱮᱫᱮ ᱠᱟᱱᱟ᱾ ᱠᱟᱰᱟ ᱵᱟᱭ ᱧᱮᱞ ᱟᱠᱟᱫ ᱠᱚᱣᱟ᱾ ᱠᱟᱰᱟ ᱧᱮᱞ ᱞᱮᱠᱚ ᱜᱮ, ᱱᱩᱠᱩ ᱧᱮᱞ ᱠᱚ᱾ ᱦᱟᱹᱱᱠᱩ ᱠᱟᱰᱟ᱾ ᱦᱟᱹᱱᱠᱩ᱾ ᱦᱟᱹᱱᱠᱩ᱾ ᱦᱟᱱᱮ᱾ ᱵᱟᱭᱟᱨ᱾ ᱦᱟᱱᱮ᱾ ᱱᱤᱭᱟᱹ᱾ ᱠᱟᱰᱟᱭ ᱧᱮᱞᱮᱫ ᱠᱚᱣᱟ, ᱵᱚᱛᱚᱨ ᱜᱮ ᱠᱚᱭᱚᱜ ᱫᱟ ᱠᱟᱰᱟ᱾ ᱦᱮᱸ᱾ ᱜᱟᱰᱟ᱾ ᱜᱟᱰᱟᱭ ᱧᱮᱞ ᱠᱚᱣᱟᱭ, ᱜᱟᱰᱟᱭ ᱧᱮᱞ ᱠᱚᱣᱟᱭ᱾ ᱢᱟᱫ ᱜᱷᱟᱭ ᱱᱚᱛᱮ ᱨᱮ᱾ ᱪᱤᱞᱤ ᱪᱮᱬᱮ ᱠᱚ ᱨᱟᱜ ᱠᱟᱱᱟ? ᱦᱮᱸ, ᱩᱱᱠᱩ ᱵᱟᱝ᱾ ᱦᱟᱹᱨᱭᱟᱹᱲ ᱜᱮ ᱦᱟᱹᱱᱤ ᱪᱤᱞᱤ ᱪᱮᱬᱮ ᱠᱚ? ᱜᱟᱹᱰᱤ ᱧᱮᱞ ᱫᱟ ᱩᱱᱠᱩ᱾ ᱦᱮᱸ? ᱟᱞᱮ ᱢᱟᱞᱮ ᱪᱟᱞᱟᱜ ᱞᱟᱹᱜᱤᱫ ᱱᱤᱛᱚᱜ ᱢᱟ᱾ ᱛᱚ ᱚᱱᱠᱟ ᱠᱚ ᱥᱟᱡᱟᱣ ᱠᱟᱫᱟ ᱠᱩᱞᱦᱤ᱾ ᱟᱨ ᱱᱚᱛᱮ ᱨᱮ ᱧᱮᱞᱮ, ᱱᱚᱛᱮ ᱨᱮ ᱫᱚᱠᱟᱱ ᱠᱟᱫᱟ᱾ ᱚᱠᱟᱭᱮᱱᱟ ᱤᱧ ᱫᱟᱫᱟ ᱫᱚ? ᱟᱨ ᱱᱚᱣᱟ ᱦᱚᱸᱠᱤᱱ ᱫᱚ, ᱥᱟᱭᱠᱮᱞ ᱡᱩᱛ ᱦᱚᱸ ᱦᱩᱭᱩᱜ ᱠᱟᱱ ᱜᱮᱭᱟ, ᱦᱮᱸ? ᱦᱮᱸ, ᱦᱩᱭᱩᱜ ᱠᱟᱱ ᱜᱮᱭᱟ, ᱟᱢᱫᱟᱨᱟ ᱡᱩᱛ ᱫᱚ᱾ ᱦᱮᱸ᱾ ᱟᱨ ᱩᱱᱤ ᱤᱭᱟᱹ ᱵᱟᱹᱵᱩ ᱠᱚ ᱪᱮᱫ ᱞᱮᱠᱟ? ᱵᱮᱸᱜᱟᱲ᱾ ᱚ, ᱜᱚᱥᱚ ᱜᱚᱥᱚᱧ ᱧᱮᱞᱮᱫ ᱠᱟᱱ᱾ ᱱᱚᱣᱟ ᱫᱚ ᱡᱟᱹᱛ ᱜᱮ ᱚᱱᱠᱟᱱ ᱜᱮᱭᱟ᱾ ᱟᱨ ᱤᱭᱟᱹ ᱦᱚᱸ ᱥᱤᱛᱩᱝ ᱛᱮᱦᱚᱸ ᱫᱟᱨᱮ ᱦᱚᱸ ᱫᱟᱨᱮ ᱦᱚᱸ ᱛᱚᱞᱢᱚᱡᱚᱜ ᱠᱟᱱ ᱜᱮᱭᱟ᱾ ᱵᱮᱴᱷᱚ᱾ ᱫᱩᱲᱩᱵ ᱢᱮ᱾ ᱦᱮᱸ, ᱫᱩᱲᱩᱵ ᱢᱮ᱾ ᱵᱤᱴᱤ, ᱪᱟᱞᱟᱜᱼᱟ ᱯᱷᱟᱨᱟᱠᱟ? ᱦᱮᱸ? ᱪᱟᱞᱟᱜ ᱟᱢ? ᱛᱮ, ᱦᱮᱸ? ᱪᱟᱞᱟᱜ ᱜᱮᱭᱟᱢ? ᱚᱠᱚᱭ ᱥᱚᱸᱜᱮ? ᱢᱟ ᱥᱟᱛᱮ ᱜᱟᱯᱟ᱾ ᱟᱨ ᱛᱤᱦᱤᱧ ᱫᱚ ᱛᱚᱵᱮ ᱱᱚᱰᱮ ᱠᱷᱟᱹᱡᱟᱹᱲᱤ ᱠᱚ ᱮᱢ ᱠᱟᱱᱟ ᱡᱚᱢ ᱞᱟᱹᱜᱤᱫ᱾ ᱟᱨ ᱱᱚᱣᱟ ᱪᱟ ᱱᱚᱣᱟ ᱱᱮ᱾ ᱟᱨ ᱱᱩᱭ ᱵᱤᱴᱤ ᱫᱚ ᱪᱮᱫ ᱱᱩᱭ ᱫᱚ? ᱠᱟᱱᱟᱞᱮ᱾ ᱦᱮᱸ, ᱟᱫᱚᱞᱮ ᱦᱤᱡᱩᱜᱼᱟ ᱦᱟᱸᱜ᱾ ᱞᱟᱹᱭᱟᱭ ᱢᱮ ᱦᱟᱸᱜ, ᱵᱟᱞᱮ ᱵᱚᱞᱚᱜ ᱠᱟᱱᱟ ᱢᱟᱢ᱾ ᱦᱤᱡᱩᱜ ᱜᱮᱭᱟᱞᱮ ᱵᱤᱰᱟᱹᱣ ᱤᱭᱟᱹᱛᱮ, ᱟᱨ ᱵᱟᱠᱷᱟᱡ ᱫᱚ᱾ ᱦᱮᱸ, ᱵᱟᱠᱷᱟᱡ ᱫᱚ᱾ ᱟᱫᱚ ᱢᱟᱨᱪ ᱨᱮ ᱦᱩᱭ ᱦᱚᱪᱚᱭ ᱯᱮ, ᱱᱤᱭᱟᱹ ᱥᱚᱢᱚᱭ ᱫᱚ ᱟᱞᱚᱯᱮ ᱦᱩᱭ ᱦᱚᱪᱚᱭᱟ᱾ ᱥᱚᱦᱨᱟᱭ ᱫᱚ ᱜᱚᱴᱟ ᱥᱚᱦᱨᱟᱭ ᱨᱮ ᱛᱟᱦᱮᱱᱟ᱾ ᱤᱧᱟᱹᱜ ᱨᱮᱯᱮ, ᱟᱯᱮ ᱯᱮ ᱧᱮᱞ ᱮᱫᱟ, ᱤᱧᱟᱹᱜ ᱨᱮᱦᱚᱸ ᱯᱮ ᱧᱮᱞᱚᱜᱼᱟ, ᱦᱮᱸ? ᱫᱮᱞᱟ᱾